ᱱᱚᱜᱼᱚᱭ ᱧᱮᱞ ᱪᱤᱱᱦᱟᱹᱜ ᱠᱟᱱᱟ ᱥᱮ ᱵᱟᱝᱟ, ᱦᱚᱭᱮᱜᱼᱟᱭ, ᱦᱩᱞᱩᱭ ᱦᱩᱞᱩᱭ ᱞᱟᱲᱟᱜ ᱠᱟᱱᱟ᱾ ᱱᱚᱣᱟ ᱫᱚ ᱦᱩᱭᱩᱜ ᱠᱟᱱᱟ ᱵᱤᱸᱫᱤ ᱜᱟᱱᱟᱜ᱾ ᱱᱚᱜᱼᱚᱭ ᱵᱤᱸᱫᱤ ᱜᱟᱱᱟᱜ ᱚᱠᱟ ᱞᱮᱠᱟ ᱠᱚ ᱜᱟᱜ ᱟᱠᱟᱜᱼᱟ, ᱯᱩᱨᱟᱹ ᱚᱱᱟ ᱱᱟᱱᱦᱟ ᱱᱟᱱᱦᱟ ᱛᱮᱠᱚ ᱜᱟᱜ ᱟᱠᱟᱜᱼᱟ, ᱵᱤᱸᱫᱤ ᱜᱟᱱᱟᱜ ᱠᱟᱱᱟ᱾ ᱱᱚᱣᱟ ᱵᱤᱸᱫᱤ ᱜᱟᱱᱟᱜ ᱫᱚ ᱟᱵᱚ ᱯᱨᱟᱠᱨᱤᱛᱤᱠ ᱩᱯᱟᱹᱭ ᱛᱮ ᱱᱚᱣᱟ ᱵᱤᱸᱫᱤ ᱜᱟᱱᱟᱜ ᱛᱮ ᱨᱚ ᱠᱚ ᱟᱨ ᱥᱤᱠᱲᱤᱡ ᱠᱚ ᱱᱚᱣᱟ ᱨᱮᱠᱚ ᱡᱷᱟᱹᱞᱤᱜᱼᱟ᱾ ᱚᱲᱟᱜ ᱨᱮ ᱥᱮᱫᱟᱭ ᱦᱟᱲᱟᱢ ᱦᱚᱲ ᱵᱩᱰᱷᱤ ᱮᱨᱟ ᱠᱚᱫᱚ ᱚᱲᱟᱜ ᱨᱮ ᱤᱫᱤ ᱠᱟᱛᱮ ᱠᱚ ᱫᱚᱦᱚ ᱠᱟᱜ ᱛᱟᱦᱮᱸᱫ᱾ ᱚᱸᱰᱮ ᱨᱚ ᱠᱚ ᱥᱤᱠᱲᱤᱡ ᱠᱚᱠᱚ ᱡᱷᱟᱹᱞᱤ ᱠᱚᱣᱟ ᱱᱚᱣᱟ ᱨᱮ᱾ ᱟᱨ ᱱᱚᱰᱮ ᱠᱚ ᱡᱷᱟᱹᱞᱤ ᱞᱮᱱᱠᱷᱟᱱ ᱚᱱᱟ ᱵᱷᱤᱛᱤᱨ ᱨᱮ ᱵᱤᱸᱫᱤ ᱢᱮᱱᱟᱜ ᱠᱚᱣᱟ᱾ ᱩᱱᱠᱩ ᱵᱤᱸᱫᱤ ᱠᱚ ᱦᱤᱡᱩᱜ ᱛᱮ ᱩᱱᱠᱩ ᱡᱟᱦᱟᱸ ᱠᱚ ᱡᱷᱟᱹᱞᱤ ᱠᱚᱣᱟ, ᱩᱱᱠᱩ ᱨᱚ ᱠᱚ ᱥᱤᱠᱲᱤᱡ ᱠᱚ ᱮᱢᱟᱱ ᱛᱮᱢᱟᱱ ᱡᱚᱛᱚ ᱩᱱᱠᱩ ᱠᱷᱟᱫᱽᱫᱚ ᱨᱩᱯ ᱨᱮᱠᱚ ᱵᱮᱵᱚᱦᱟᱨ ᱠᱚᱣᱟ, ᱩᱱᱠᱩ ᱡᱚᱢ ᱤᱫᱤ ᱠᱚᱣᱟ ᱡᱚᱛᱚ᱾ ᱱᱚᱣᱟ ᱫᱚ ᱯᱨᱟᱠᱨᱤᱛᱤᱠ ᱩᱯᱟᱭ ᱨᱮ᱾ ᱱᱮᱛᱟᱨᱟᱜ ᱠᱨᱩᱛᱨᱤᱢ ᱩᱯᱟᱭ ᱛᱮᱢᱟ ᱵᱤᱵᱷᱤᱱᱱᱚ ᱯᱨᱚᱠᱟᱨ ᱠᱚ ᱩᱰᱩᱠᱮᱜᱼᱟ ᱴᱮᱠᱱᱳᱞᱚᱡᱤ, ᱡᱮ ᱜᱚᱡ ᱞᱟᱹᱜᱤᱫ ᱛᱮ᱾ ᱚᱱᱟ ᱫᱚ ᱟᱹᱰᱤᱜᱟᱱ ᱥᱚᱢᱚᱥᱥᱟ ᱦᱩᱭ ᱫᱟᱲᱮᱭᱟᱜᱼᱟ᱾ ᱚᱱᱠᱟ ᱠᱚᱨᱮᱱᱴ ᱵᱟᱭ ᱛᱟᱦᱮᱱ ᱠᱷᱟᱱ, ᱵᱟᱭ ᱠᱚᱨᱮᱱᱴᱚᱜ ᱠᱷᱟᱱ, ᱚᱱᱟ ᱛᱮᱵᱤᱱ ᱜᱚᱡ ᱫᱟᱲᱮᱭᱟᱠᱚᱣᱟ ᱥᱤᱠᱲᱤᱡ ᱠᱚ, ᱨᱚ ᱠᱚ᱾ ᱱᱚᱣᱟ ᱫᱚ ᱯᱩᱨᱟᱹ ᱯᱨᱟᱠᱨᱤᱛᱤᱠ᱾ ᱱᱚᱣᱟ ᱤᱫᱤ ᱠᱟᱛᱮ ᱫᱚᱦᱚ ᱠᱟᱜ ᱠᱷᱟᱱ ᱜᱮ ᱚᱲᱟᱜ ᱨᱮ ᱟᱠᱚ ᱛᱮᱜᱮ ᱠᱚ ᱞᱟᱴᱷᱟᱜᱼᱟ᱾ ᱟᱨ ᱩᱱᱠᱩ ᱵᱤᱸᱫᱤ, ᱩᱱᱠᱩ ᱡᱷᱚᱛᱚ ᱠᱚ ᱡᱚᱢ ᱠᱚᱣᱟ ᱠᱚ, ᱨᱚ ᱠᱚ, ᱟᱨ ᱡᱟᱦᱟᱸ ᱠᱚ ᱡᱷᱟᱹᱞᱤ ᱠᱚᱜᱼᱟ ᱥᱤᱠᱲᱤᱡ ᱠᱚ᱾ ᱢᱟᱜᱽ ᱢᱮ ᱤᱫᱤᱭᱟᱵᱚᱱ, ᱚᱲᱟᱜ ᱨᱮᱵᱚᱱ ᱫᱚᱦᱚ ᱠᱟᱜᱼᱟ, ᱵᱤᱸᱫᱤ ᱠᱚᱠᱚ ᱡᱷᱟᱹᱞᱤᱜᱼᱟ᱾ ᱵᱤᱸᱫᱤ ᱠᱚᱫᱚ ᱵᱟᱝ ᱵᱤᱸᱫᱤᱜᱼᱟ᱾ ᱮᱭ ᱞᱩᱝᱜᱤ ᱵᱚᱸᱜᱟ᱾ ᱩᱱᱠᱩ ᱤᱭᱟᱹ ᱠᱚ ᱡᱷᱟᱹᱞᱤᱜᱼᱟ, ᱪᱤᱞᱤ? ᱥᱤᱠᱲᱤᱡ ᱟᱨ ᱨᱚ ᱠᱚ ᱤᱫᱤ ᱠᱟᱛᱮ ᱵᱚᱱ ᱫᱚᱦᱚ ᱠᱟᱜᱼᱟ᱾